ᱡᱚᱦᱟᱨ ᱜᱮ ᱥᱟᱱᱟᱢ ᱠᱚ ᱱᱤᱭᱟᱹ ANH news channel ᱨᱮ᱾ ᱛᱮᱦᱮᱧ ᱫᱚᱧ ᱥᱮᱴᱮᱨ ᱟᱠᱟᱱ ᱵᱟᱹᱱᱤᱭᱟᱹᱞ ᱟᱛᱳ ᱨᱮᱜᱮ᱾ ᱟᱨ ᱵᱤᱱᱤᱭᱟᱹᱞ ᱟᱛᱳ ᱨᱮ ᱱᱚᱰᱮ ᱜᱮ ᱢᱟᱹᱡᱷᱤ ᱵᱟᱵᱟᱭ ᱦᱮᱱᱟᱭᱟ, ᱥᱟᱶᱛᱮ ᱢᱩᱱᱱᱟ ᱢᱩᱨᱢᱩ᱾ ᱟᱨ ᱱᱚᱰᱮ ᱜᱮ ᱵᱚᱱ ᱜᱟᱞᱢᱟᱨᱟᱣᱟ ᱵᱚᱞᱮ ᱥᱟᱢᱟᱡᱤᱠ ᱪᱟᱨᱪᱟ ᱥᱮ ᱟᱭᱢᱟ ᱞᱮᱠᱟᱱ ᱥᱚᱢᱟᱡᱽ ᱨᱮ ᱦᱩᱭᱩᱜ ᱠᱟᱱ ᱛᱟᱵᱚᱱᱟ ᱜᱟᱲᱵᱟᱲ, ᱚᱱᱟ ᱠᱚ ᱟᱭᱢᱟ ᱞᱮᱠᱟ ᱵᱚᱱ ᱪᱟᱨᱪᱟᱭᱟ ᱛᱮᱦᱮᱧ ᱫᱩᱲᱩᱵ ᱠᱟᱛᱮᱫ᱾ ᱛᱚ ᱱᱟᱥᱮ ᱵᱷᱤᱰᱤᱭᱳ ᱡᱤᱞᱤᱧ ᱧᱚᱜ ᱪᱟᱞᱟᱜ ᱛᱟᱵᱚᱱᱟ, ᱛᱚᱵᱮ ᱵᱟᱱᱟᱣ ᱜᱮ ᱛᱟᱦᱮᱱ ᱯᱮ ᱟᱨ ᱧᱮᱞ ᱯᱮ, ᱛᱚᱵᱮ ᱠᱟᱛᱷᱟ ᱵᱚᱱ ᱡᱟᱦᱟᱱᱟᱜ ᱵᱚᱱ ᱟᱸᱡᱚᱢ ᱞᱮᱠᱷᱟᱱ ᱛᱚᱵᱮ ᱵᱚᱱ ᱵᱩᱡᱷᱟᱹᱣ ᱫᱟᱲᱮᱭᱟᱜᱼᱟ, ᱥᱮ ᱵᱟᱝ? ᱛᱚᱵᱮ ᱱᱤᱭᱟᱹ ANH news ᱨᱮ ᱵᱟᱱᱟᱨ ᱜᱮ ᱡᱚᱦᱟᱨ᱾ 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 ᱥᱟᱨᱦᱟᱣ, ᱡᱚᱦᱟᱨ᱾ ᱛᱮᱦᱮᱧ ᱫᱚᱵᱚᱱ ᱜᱟᱞᱢᱟᱨᱟᱣᱟ ᱟᱵᱚ ᱥᱚᱢᱟᱡᱽ ᱨᱮ ᱵᱚᱞᱮ ᱟᱭᱢᱟ ᱞᱮᱠᱟᱱ ᱜᱷᱚᱴᱚᱱᱟ ᱦᱩᱭᱩᱜ ᱠᱟᱱᱟ, ᱴᱷᱤᱠ ᱜᱮᱭᱟ? ᱧᱮᱞᱚᱜ ᱠᱟᱱᱟ ᱟᱵᱚ ᱥᱚᱢᱟᱡᱽ ᱨᱮ ᱱᱮᱛᱟᱨ ᱠᱚ ᱡᱩᱜᱽ ᱨᱮᱱ ᱠᱚᱲᱟ ᱠᱚ ᱭᱟ ᱠᱟᱹᱴᱤᱡ ᱠᱟᱹᱴᱤᱡ ᱭᱟ 8-9 ᱥᱟᱞ ᱨᱮᱱ ᱜᱤᱫᱽᱨᱟᱹ ᱠᱚ ᱡᱟᱫᱟᱛᱟᱨ ᱯᱷᱩᱴᱵᱚᱞ ᱨᱮᱠᱚ ᱫᱷᱮᱭᱟᱱᱟᱜ ᱠᱟᱱᱟ᱾ ᱟᱨ ᱚᱱᱟᱛᱮ ᱯᱷᱩᱴᱵᱚᱞ ᱨᱮ ᱱᱟ ᱫᱚ ᱠᱮᱨᱤᱭᱟᱨ ᱞᱟᱹᱜᱤᱫ ᱠᱚ ᱠᱟᱹᱢᱤᱭᱮᱫᱟ, ᱥᱮ ᱪᱮᱫ ᱞᱟᱹᱜᱤᱫ ᱦᱚᱸ ᱵᱟᱠᱚ ᱧᱮᱞᱚᱜ ᱠᱟᱱᱟ, ᱵᱚᱞᱮ ᱞᱟᱭᱤᱯᱷ ᱞᱟᱹᱜᱤᱫ ᱫᱚ᱾ ᱩᱱᱠᱩ ᱵᱟᱨᱮᱛᱮ ᱟᱢ ᱪᱮᱫ ᱮᱢ ᱢᱮᱱᱫᱟ ᱜᱚᱢᱠᱮ? ᱫᱮᱠᱷᱳ, ᱯᱷᱩᱴᱵᱚᱞ ᱨᱮᱫᱚ ᱱᱤᱛᱚᱜ ᱫᱚ ᱟᱵᱚ ᱥᱟᱱᱛᱟᱞ ᱥᱚᱢᱟᱡᱽ ᱨᱮᱫᱚ ᱯᱷᱩᱴᱵᱚᱞ ᱫᱚ ᱢᱤᱫᱴᱮᱡ ᱨᱟᱹᱥᱠᱟᱹ ᱨᱮᱭᱟᱜ ᱢᱟᱫᱽᱫᱷᱚᱢ ᱵᱮᱱᱟᱣ ᱠᱟᱱᱟ᱾ ᱟᱨ ᱯᱷᱩᱴᱵᱚᱞ ᱨᱮᱫᱚ ᱠᱳᱭ ᱱᱤᱛᱚᱜ ᱵᱚᱨᱛᱚᱢᱟᱱ ᱥᱚᱢᱚᱭ ᱨᱮᱫᱚ ᱧᱮᱞᱚᱜ ᱠᱟᱱᱟ ᱡᱮ ᱯᱷᱩᱴᱵᱚᱞ ᱨᱮᱫᱚ ᱠᱳᱭ ᱠᱮᱨᱤᱭᱟᱨ ᱵᱟᱹᱱᱩᱜᱼᱟ᱾ ᱱᱚᱣᱟ ᱫᱚ ᱠᱷᱟᱹᱞᱤ ᱱᱤᱛᱚᱜ ᱨᱟᱹᱥᱠᱟᱹ ᱵᱮᱱᱟᱣ ᱠᱟᱱᱟ, ᱠᱷᱟᱹᱞᱤ ᱮᱱᱮᱡ, ᱯᱷᱩᱴᱵᱚᱞ ᱜᱟᱛᱮᱜ ᱢᱮ, ᱨᱟᱹᱥᱠᱟᱹᱭ ᱢᱮ, ᱠᱟᱵᱷᱤ 10,000, 5,000 ᱨᱮᱭᱟᱜ ᱯᱷᱩᱴᱵᱚᱞ ᱢᱮᱪ ᱨᱮ ᱪᱟᱞᱟᱜ ᱢᱮ᱾ ᱟᱨ ᱱᱮᱛᱟᱨ ᱟᱞᱮ ᱥᱮᱫ ᱢᱟ ᱠᱷᱩᱵ ᱪᱟᱞᱟᱜ ᱠᱟᱱᱟ ᱯᱳᱞᱴᱤ ᱢᱮᱪ, ᱯᱳᱞᱴᱨᱤ᱾ ᱱᱤᱭᱟᱹ ᱫᱚ ᱜᱚᱢᱠᱮ ᱟᱹᱰᱤ ᱢᱚᱪᱟ ᱨᱮᱱᱟᱜ ᱜᱮ ᱠᱟᱛᱷᱟᱢ ᱨᱟᱹᱭ ᱠᱮᱫᱟ᱾ ᱱᱤᱭᱟᱹ ᱫᱚ ᱜᱚᱴᱟ ᱜᱮ ᱪᱟᱞᱟᱜ ᱠᱟᱱᱟ, ᱦᱟᱱᱛᱮ ᱦᱚᱸ ᱠᱟᱹᱴᱷᱤᱭᱟᱹᱲ ᱥᱮᱫ ᱦᱚᱸ ᱪᱟᱞᱟᱜ ᱠᱟᱱᱟ ᱯᱩᱨᱟᱹ ᱜᱮ᱾ ᱦᱮᱸ, ᱯᱳᱞᱴᱨᱤ ᱢᱮᱪ ᱪᱟᱞᱟᱜ ᱠᱟᱱᱟ᱾ ᱟᱨ ᱱᱚᱣᱟ ᱯᱳᱞᱴᱨᱤ ᱢᱮᱪ ᱨᱮᱫᱚ ᱠᱷᱟᱹᱞᱤ ᱨᱟᱹᱥᱠᱟᱹ᱾ ᱚᱸᱰᱮ ᱠᱷᱚᱱ ᱯᱳᱞᱴᱨᱤᱢ ᱡᱤᱛᱟᱹᱣ ᱦᱮᱡ ᱮᱱᱟ, ᱚᱲᱟᱜ ᱨᱮᱢ ᱡᱤᱛᱟᱹᱣ ᱦᱮᱡ ᱮᱱᱟ᱾ ᱡᱤᱛᱟᱹᱣ ᱦᱮᱡ ᱮᱱ ᱠᱷᱟᱡ ᱫᱚ ᱩᱱᱠᱩ ᱯᱳᱞᱴᱨᱤ ᱫᱚ ᱪᱤᱠᱟ ᱠᱚ ᱦᱩᱭᱩᱜᱼᱟ? ᱟᱫᱷᱟ ᱫᱚ ᱡᱚᱢ ᱠᱚ ᱦᱩᱭᱩᱜᱼᱟ, ᱟᱫᱷᱟ ᱫᱚ ᱦᱟᱺᱰᱤ ᱥᱟᱞᱟᱜ ᱪᱟᱠᱷᱱᱟ ᱠᱚ ᱦᱩᱭᱩᱜᱼᱟ᱾ ᱠᱷᱟᱹᱞᱤ ᱮᱱᱮ ᱜᱮ ᱨᱟᱹᱥᱠᱟᱹ ᱜᱮ ᱢᱟᱫᱽᱫᱷᱚᱢ ᱵᱮᱱᱟᱣ ᱠᱟᱱᱟ, ᱵᱚᱞᱮ ᱯᱷᱩᱴᱵᱚᱞ ᱢᱟᱫᱽᱫᱷᱚᱢ ᱛᱮ ᱡᱟᱦᱟᱱᱟᱜ ᱠᱮᱨᱤᱭᱟᱨ ᱦᱩᱭᱩᱜᱼᱟ, ᱚᱱᱠᱟᱱᱟᱜ ᱫᱚ ᱵᱟᱹᱱᱩᱜᱼᱟ ᱱᱤᱛᱚᱜ ᱵᱚᱨᱛᱚᱢᱟᱱ ᱨᱮᱫᱚ᱾ ᱯᱟᱹᱦᱤᱞ ᱡᱟᱦᱟᱸ ᱛᱟᱦᱮᱸ ᱠᱟᱱᱟ ᱯᱷᱩᱴᱵᱚᱞ, ᱚᱞ ᱯᱟᱲᱦᱟᱣ ᱵᱟᱝ ᱠᱚ ᱛᱟᱦᱮᱸ ᱠᱟᱱ ᱨᱮᱦᱚᱸ, ᱡᱮ ᱯᱷᱩᱴᱵᱚᱞᱮ ᱜᱟᱛᱮᱜ ᱠᱟᱱ ᱛᱟᱦᱮᱸᱜᱼᱟ, ᱩᱱᱤ ᱩᱥᱩᱞ ᱢᱚᱴᱟᱭ ᱛᱟᱦᱮᱸ ᱠᱟᱱᱟ, ᱢᱚᱴᱟ ᱛᱟᱜᱽᱲᱟ ᱦᱚᱲᱮ ᱛᱟᱦᱮᱸ ᱠᱟᱱᱟ, ᱩᱥᱩᱞᱮ ᱛᱟᱦᱮᱸ ᱠᱟᱱᱟ, ᱵᱚᱰᱤ ᱠᱚ ᱢᱚᱡᱽ ᱜᱮ ᱛᱟᱦᱮᱸ ᱞᱮᱱ ᱛᱟᱭᱟ, ᱛᱚᱵᱮ ᱚᱱᱠᱟᱱ ᱠᱚ ᱯᱟᱹᱦᱤᱞ ᱫᱚ ᱡᱚᱵ ᱠᱚ ᱧᱟᱢᱮᱫ ᱠᱟᱱ ᱛᱟᱦᱮᱸᱫ ᱰᱤᱯᱷᱮᱱᱥ ᱞᱟᱭᱤᱱ ᱨᱮ᱾ ᱠᱤᱱᱛᱩ ᱱᱤᱛᱚᱜ ᱫᱚ ᱚᱱᱠᱟ ᱫᱚ ᱵᱟᱹᱱᱩᱜᱼᱟ᱾ ᱱᱤᱛᱚᱜ ᱫᱚ ᱟᱢ ᱵᱟᱢ ᱯᱟᱲᱦᱟᱣ ᱞᱮᱱ ᱠᱷᱟᱡ, ᱯᱟᱲᱦᱟᱣ ᱦᱩᱭᱩᱜ ᱛᱟᱢᱟ, ᱠᱚᱢᱯᱤᱴᱤᱥᱚᱱ ᱨᱮ ᱫᱩᱲᱩᱵᱚᱜ ᱦᱩᱭᱩᱜ ᱛᱟᱢᱟ, ᱰᱤᱜᱽᱨᱤ ᱦᱩᱭᱩᱜ ᱛᱟᱢᱟ, ᱟᱨ ᱛᱚᱵ ᱜᱮ ᱡᱚᱵᱮᱢ ᱧᱟᱢ ᱫᱟᱲᱮᱭᱟᱜᱼᱟ ᱟᱨ ᱛᱚᱵ ᱜᱮ ᱠᱮᱨᱤᱭᱟᱨ ᱵᱮᱱᱟᱜ ᱛᱟᱢᱟ᱾ ᱟᱨ ᱠᱷᱟᱡ ᱫᱚ ᱯᱷᱩᱴᱵᱚᱞ ᱫᱚ ᱵᱟᱥ ᱤᱱᱡᱚᱭ ᱠᱮ ᱞᱤᱭᱮ ᱵᱮᱱᱟᱣ ᱠᱟᱱᱟ ᱱᱤᱛᱚᱜ ᱫᱚ, ᱱᱤᱛᱚᱜ ᱜᱚᱴᱟ ᱜᱮ᱾ ᱟᱪᱪᱷᱟ, ᱱᱤᱛᱚᱜ ᱟᱨᱦᱚᱸ ᱢᱟᱹᱡᱷᱤ ᱵᱟᱵᱟ ᱵᱚᱱ ᱵᱟᱨ ᱠᱟᱛᱷᱟ ᱞᱟᱝ ᱠᱩᱞᱤᱭᱮᱭᱟ᱾ ᱟᱪᱪᱷᱟ, ᱢᱟᱹᱡᱷᱤ ᱵᱟᱵᱟ, ᱱᱮᱛᱟᱨ ᱡᱩᱜᱽ ᱨᱮ ᱟᱨᱦᱚᱸ ᱠᱚᱲᱟ ᱠᱩᱲᱤ ᱨᱮᱭᱟᱜ ᱠᱟᱛᱷᱟ ᱜᱤᱧ ᱤᱫᱤᱭᱮᱫᱟ, ᱴᱷᱤᱠ ᱜᱮᱭᱟ? ᱵᱚᱞᱮ ᱡᱟᱫᱟᱛᱟᱨ ᱢᱮᱞᱟ ᱴᱷᱮᱞᱟ, ᱡᱟᱛᱨᱟ ᱯᱟᱨᱴᱤ, ᱱᱟᱭᱤᱴ ᱫᱷᱟᱢᱟᱠᱟ, ᱱᱤᱭᱟᱹ ᱠᱚ ᱫᱟᱬᱟ ᱛᱮ ᱟᱵᱚᱣᱟᱜ ᱥᱚᱢᱟᱡᱽ ᱨᱮ ᱪᱮᱫ ᱟᱥᱟᱨ ᱯᱟᱲᱟᱜ ᱠᱟᱱᱟ? ᱟᱥᱟ ᱞᱟᱹᱭ ᱛᱟᱵᱚᱱ᱾ ᱥᱚᱢᱟᱡᱽ ᱨᱮᱫᱚ ᱟᱥᱟᱨ ᱫᱚ ᱪᱮᱫ ᱯᱟᱲᱟᱜ ᱠᱟᱱ ᱛᱟᱵᱚᱱᱟ? ᱱᱚᱣᱟ ᱫᱚ ᱢᱮᱱ ᱠᱷᱟᱡ ᱫᱚ ᱵᱟᱹᱲᱤᱡ ᱠᱟᱛᱷᱟ ᱜᱮ ᱦᱩᱭᱩᱜ ᱠᱟᱱᱟ᱾ ᱢᱮᱞᱟ ᱠᱚ ᱪᱟᱞᱟᱜ ᱠᱟᱱᱟ, ᱠᱩᱲᱤ ᱠᱚᱲᱟ ᱠᱚ ᱵᱟᱹᱲᱤᱡᱚᱜ ᱠᱟᱱ ᱛᱟᱵᱚᱱᱟ᱾ ᱟᱪᱪᱷᱟ, ᱦᱮᱸ, ᱢᱤᱫ ᱪᱟᱞᱟᱜ ᱠᱟᱱ ᱜᱮᱭᱟ᱾ ᱵᱚᱞᱮ ᱪᱮᱫᱟᱜ ᱠᱚ ᱟᱲᱟᱜ ᱠᱟᱠᱚ ᱠᱟᱱᱟ ᱠᱩᱲᱤ ᱠᱚ ᱯᱷᱤᱨᱤ? ᱡᱚ ᱜᱟᱨᱡᱮᱱ ᱠᱚ ᱛᱟᱦᱮᱱ ᱠᱟᱱᱟ, ᱡᱚ ᱜᱟᱨᱡᱮᱱ ᱠᱚ ᱛᱟᱦᱮᱱ ᱠᱟᱱᱟ, ᱩᱱᱠᱩ ᱯᱷᱤᱨᱤ ᱠᱚ ᱟᱲᱟᱜ ᱠᱟᱠᱚ ᱠᱟᱱᱟ᱾ ᱱᱤᱭᱟᱹ ᱵᱟᱨᱮ ᱛᱮ ᱪᱮᱫ ᱮᱢ ᱜᱟᱨᱡᱮᱱ ᱴᱷᱮᱡ ᱜᱮ ᱵᱚᱞᱮ ᱜᱟᱹᱞᱛᱤ ᱫᱚ ᱦᱮᱱᱟᱜᱼᱟ ᱚᱱᱟ ᱫᱚ᱾ ᱜᱟᱨᱡᱮᱱᱮᱢ ᱥᱮᱱ ᱦᱚᱪᱚᱣᱟᱭ ᱠᱷᱟᱡ ᱜᱮᱛᱚ ᱵᱟᱹᱲᱤᱡ ᱫᱚ ᱦᱩᱭᱱᱟ᱾ ᱟᱢᱨᱮᱱ ᱜᱤᱫᱽᱨᱟᱹ ᱵᱟᱢ ᱰᱟᱴᱟᱣᱮᱭᱟ, ᱵᱟᱢ ᱵᱤᱱᱛᱤᱭᱮᱭᱟ, ᱱᱚᱣᱟ ᱫᱚ ᱟᱞᱚᱯᱮ ᱪᱟᱞᱟᱜᱼᱟ, ᱥᱮ ᱪᱟᱞᱟᱣ ᱮᱱᱟᱢ ᱡᱚᱜᱮ ᱢᱮᱞᱟ ᱫᱚᱢ ᱪᱟᱞᱟᱣ ᱞᱮᱱ ᱠᱷᱟᱡ ᱫᱚ ᱦᱮᱡ ᱜᱚᱫᱚᱜ ᱢᱮ᱾ ᱜᱚᱴᱟ ᱧᱤᱫᱟᱹ ᱠᱚ ᱢᱮᱞᱟᱜᱼᱟ᱾ ᱢᱮᱞᱟ ᱠᱟᱛᱮ ᱦᱚᱸ, ᱢᱮᱞᱟ ᱠᱷᱚᱡ ᱜᱚᱴᱟ ᱧᱤᱫᱟᱹ ᱠᱟᱛᱮ ᱥᱮᱛᱟᱜ ᱠᱚ ᱦᱤᱡᱩᱜᱼᱟ᱾ ᱱᱚᱣᱟ ᱫᱚ ᱵᱟᱝ ᱵᱷᱟᱜᱮ ᱫᱚ ᱟᱹᱭᱠᱟᱹᱜ ᱠᱟᱱᱟ᱾ ᱦᱮᱸ᱾ ᱚᱸᱰᱮ ᱫᱚ ᱦᱚᱲ ᱛᱟᱞᱟ, ᱫᱤᱠᱩ ᱛᱟᱞᱟᱨᱮᱢ ᱪᱟᱞᱟᱣ ᱠᱟᱱᱟ, ᱚᱠᱚᱭ ᱵᱟᱝ ᱪᱮᱫ ᱪᱤᱠᱟ ᱠᱮᱫ, ᱚᱸᱰᱮ ᱫᱚ ᱵᱩᱡᱷᱟᱹᱣ ᱫᱚ ᱵᱟᱹᱱᱩᱜᱼᱟ᱾ ᱟᱫᱚ ᱛᱟᱭᱚᱢ ᱫᱚ ᱯᱷᱮᱨ ᱥᱤᱠᱟᱹᱨ ᱫᱚ ᱠᱩᱲᱤ ᱜᱮ ᱠᱷᱟᱨᱟᱯ ᱜᱮᱭᱟᱭ ᱞᱟᱹᱭᱟ᱾ ᱠᱚᱲᱟᱣᱟᱜ ᱫᱚ ᱵᱚᱞᱮ ᱫᱩᱥᱤ ᱫᱚ ᱵᱟᱹᱱᱩᱜ ᱛᱟᱭᱟ᱾ ᱟᱫᱚ ᱱᱤᱭᱟᱹ ᱡᱤᱢᱢᱮᱣᱟᱨᱤ ᱚᱠᱚᱭ ᱠᱟᱱᱟ ᱠᱚ? ᱡᱤᱢᱢᱮᱣᱟᱨᱤ ᱫᱚ ᱟᱭᱳ ᱵᱟᱵᱟ ᱠᱟᱱᱟ᱾ ᱟᱭᱳ ᱵᱟᱵᱟ ᱯᱷᱤᱨᱤ ᱠᱚ ᱟᱲᱟᱜ ᱠᱟᱠᱚ ᱠᱟᱱᱟ᱾ ᱚᱱᱟ ᱛᱮᱜᱮ ᱠᱚ ᱚᱱᱠᱟᱜ ᱠᱟᱱ ᱛᱟᱵᱚᱱᱟ᱾ ᱟᱨ ᱱᱚᱣᱟ ᱠᱚ ᱰᱟᱴᱟᱣ ᱞᱮᱠᱚ ᱠᱷᱟᱡ, ᱡᱮ ᱱᱚᱣᱟ ᱫᱚ ᱵᱤᱴᱤ ᱟᱞᱚᱢ ᱪᱟᱞᱟᱜᱼᱟ, ᱱᱚᱝᱠᱟ ᱠᱟᱹᱢᱤᱭᱟᱵᱚᱱ, ᱱᱚᱣᱟ ᱵᱚᱱ ᱠᱟᱹᱢᱤᱭᱟ, ᱟᱜᱮ ᱵᱟᱲᱦᱟᱜ ᱞᱟᱹᱜᱤᱫ ᱫᱚ ᱵᱟᱠᱚ ᱠᱟᱹᱢᱤᱭᱮᱫᱟ, ᱮᱴᱟᱜ ᱮᱴᱟᱜ ᱠᱟᱹᱢᱤ ᱨᱮᱠᱚ ᱠᱳᱞ ᱠᱟᱠᱚ ᱠᱟᱱᱟ᱾ ᱡᱮᱭᱥᱮ ᱥᱠᱩᱞ ᱯᱟᱲᱦᱟᱜ ᱯᱮ, ᱢᱚᱡᱽ ᱛᱮ ᱛᱟᱦᱮᱱ ᱯᱮ, ᱟᱵᱚ ᱠᱷᱮᱛᱤ ᱜᱤᱨᱚᱥᱛᱤ ᱨᱮᱭᱟᱜ ᱵᱚᱱ ᱧᱮᱞᱟ, ᱚᱠᱚᱭ ᱵᱚᱱ ᱯᱟᱲᱦᱟᱜ ᱠᱟᱱ ᱠᱷᱟᱡ ᱫᱚ ᱱᱚᱣᱟ ᱠᱚᱵᱚᱱ ᱠᱩᱨᱩᱢᱩᱴᱩᱭᱟ, ᱱᱚᱣᱟ ᱠᱚᱫᱚ ᱵᱟᱠᱚ ᱠᱩᱨᱩᱢᱩᱴᱩᱭᱮᱫᱟ᱾ ᱩᱱᱠᱩ ᱫᱚ ᱮᱱᱮᱡ ᱥᱮᱨᱮᱧ ᱨᱮᱭᱟᱜ ᱛᱮᱜᱮ ᱫᱷᱟᱱᱫᱟ ᱨᱮᱜᱮ, ᱚᱱᱟ ᱢᱟᱞᱩᱢ ᱛᱮᱜᱮ ᱠᱚ ᱪᱟᱞᱟᱣᱚᱜ ᱠᱟᱱᱟ᱾ ᱟᱨ ᱩᱱᱠᱩ ᱪᱮᱫ ᱞᱮᱠᱟ ᱠᱚ ᱠᱷᱮᱞᱳᱰ ᱠᱟᱱᱟ, ᱤᱱᱟᱹ ᱠᱚ ᱧᱮᱞ ᱦᱚᱪᱚᱭᱮᱫ ᱵᱚᱱᱟ, ᱤᱱᱟᱹ ᱧᱮᱞ ᱛᱮᱜᱮ ᱟᱠᱚ ᱦᱚᱸᱠᱚ ᱯᱟᱹᱜᱽᱞᱤᱜ ᱠᱟᱱᱟ, ᱵᱟᱹᱲᱤᱡᱚᱜ ᱠᱟᱱᱟ᱾ ᱟᱨ ᱡᱚ ᱚᱠᱟ ᱚᱠᱟ ᱢᱮᱞᱟ ᱦᱩᱭᱩᱜ ᱠᱟᱱ, ᱩᱱᱠᱩ ᱡᱚ ᱩᱱᱠᱩ ᱠᱚ ᱢᱮᱞᱟ ᱦᱚᱪᱚᱭᱮᱫ ᱠᱟᱱ, ᱚᱱᱟ ᱠᱚᱢᱤᱴᱤ, ᱩᱱᱠᱩ ᱟᱢ ᱪᱮᱫ ᱢᱤᱫᱴᱮᱱ ᱪᱮᱫ ᱤᱭᱟᱹ ᱩᱫᱟᱦᱚᱨᱚᱱ ᱮᱢ ᱮᱢᱟᱣ ᱠᱚ ᱢᱮᱱᱫᱟ? ᱵᱚᱞᱮ ᱚᱱᱟ ᱫᱚ ᱩᱱᱠᱩ ᱫᱚ ᱮᱱᱛᱮ ᱠᱚᱢᱤᱴᱤ ᱫᱚ ᱟᱞᱚ ᱱᱚᱝᱠᱟ ᱫᱚ ᱦᱩᱭᱩᱜ, ᱠᱚᱢᱤᱴᱤ ᱡᱮᱭᱥᱮ ᱠᱚ ᱛᱟᱦᱮᱱ, ᱡᱟᱦᱟᱸ ᱜᱮ ᱢᱮᱞᱟ ᱦᱩᱭᱩᱜ ᱠᱟᱱᱟ, ᱚᱸᱰᱮ ᱫᱚ ᱠᱚᱢᱤᱴᱤ ᱫᱚ ᱱᱚᱝᱠᱟ ᱠᱚ ᱛᱟᱦᱮᱱ ᱟᱠᱚ ᱵᱷᱤᱛᱨᱤ ᱨᱮ, ᱠᱚᱢᱤᱴᱤ ᱵᱷᱤᱛᱨᱤ ᱨᱮ, ᱱᱚᱣᱟ ᱠᱚ ᱦᱩᱲ ᱦᱟᱝᱜᱟᱢ ᱟᱞᱚᱯᱮ ᱦᱩᱭ ᱦᱚᱪᱚᱭᱟ, ᱢᱚᱡᱽ ᱛᱮᱵᱚᱱ ᱢᱮᱞᱟᱭᱟ, ᱱᱚᱣᱟ ᱠᱚ ᱛᱟᱦᱮᱱ ᱠᱷᱟᱡ ᱫᱚ ᱴᱷᱤᱠ ᱜᱮᱭᱟ᱾ ᱯᱷᱮᱨ ᱱᱚᱣᱟ ᱵᱟᱠᱚ ᱠᱟᱹᱢᱤᱭᱮᱫᱟ᱾ ᱠᱚᱢᱤᱴᱤ ᱚᱠᱟᱨᱮ ᱦᱮᱱᱟᱭᱟ? ᱯᱟᱹᱦᱞᱤ ᱵᱟᱨ ᱢᱟ ᱪᱷᱟᱹᱛᱤᱠᱟᱜ ᱢᱮᱞᱟ ᱠᱟᱱ, ᱦᱮᱸ᱾ ᱫᱤᱠᱩᱣᱟᱜ ᱢᱮᱞᱟ ᱠᱟᱱ᱾ ᱦᱮᱸ᱾ ᱟᱨ ᱫᱤᱠᱩᱣᱟᱜ ᱢᱮᱞᱟ ᱨᱮ ᱟᱨ ᱪᱮᱫᱟᱜ ᱱᱩᱱᱟᱹᱜ ᱵᱚᱱ ᱥᱮᱞᱮᱫᱚᱜ ᱠᱟᱱᱟ ᱟᱵᱚ ᱫᱚ? ᱚᱱᱮ ᱫᱤᱠᱩ ᱞᱮᱠᱟ ᱱᱤᱛᱚᱜ ᱢᱟ ᱵᱚᱞᱮ ᱫᱤᱠᱩᱣᱟᱜ ᱟᱸᱡᱚᱢ ᱛᱮᱜᱮ ᱵᱚᱱ ᱪᱟᱞᱟᱜ ᱠᱟᱱᱟ ᱟᱨ ᱵᱚᱱ ᱥᱮᱞᱮᱫᱚᱜ ᱠᱟᱱᱟ᱾ ᱫᱤᱠᱩᱣᱟᱜ ᱤᱭᱟᱹ ᱵᱚᱱ ᱯᱟᱸᱡᱟᱭᱮᱫᱟ ᱟᱫᱷᱟ ᱢᱟ ᱦᱚᱲ ᱢᱟ᱾ ᱪᱤᱠᱟᱹᱭᱮᱱᱟ ᱪᱟᱞᱟᱜ ᱛᱮᱫᱚ? ᱦᱮᱸ᱾ ᱵᱟᱠᱷᱟᱡ ᱫᱚ ᱦᱚᱲᱟᱜ ᱨᱮᱫᱚ ᱵᱟᱭ ᱥᱮᱴᱮᱨᱚᱜᱼᱟ᱾ ᱥᱟᱹᱨᱤ ᱠᱟᱛᱷᱟ᱾ ᱚᱠᱟᱨᱮ ᱦᱚᱲᱟᱜ ᱢᱮᱞᱟ ᱦᱩᱭᱩᱜ ᱠᱟᱱᱟ, ᱪᱮᱫ ᱢᱮᱞᱟ ᱦᱩᱭᱩᱜ ᱠᱟᱱᱟ, ᱦᱚᱲ ᱫᱚ ᱠᱟᱨᱟᱢ ᱠᱚ, ᱚᱠᱟ ᱠᱚᱨᱮ ᱵᱤᱱᱛᱤ ᱠᱚ, ᱚᱠᱟ ᱠᱚᱨᱮ ᱯᱟᱛᱟ ᱠᱚ ᱦᱩᱭᱩᱜ ᱠᱟᱱᱟ, ᱚᱸᱰᱮ ᱫᱚ ᱵᱟᱭ ᱥᱮᱴᱮᱨᱚᱜᱼᱟ᱾ ᱟᱨ ᱥᱟᱹᱦᱤ ᱠᱟᱛᱷᱟ ᱜᱮ ᱢᱮᱱ ᱠᱮᱫᱟ, ᱚᱠᱟ ᱠᱚᱴᱷᱮᱡ ᱵᱚᱞᱮ ᱟᱵᱚ ᱚᱠᱟ ᱠᱟᱨᱟᱢ ᱦᱩᱭᱩᱜ ᱠᱟᱱᱟ, ᱟᱨ ᱚᱠᱟ ᱫᱚ ᱯᱟᱛᱟ ᱪᱷᱟᱛᱟ ᱦᱩᱭᱩᱜ ᱠᱟᱱᱟ, ᱥᱮ ᱟᱵᱚᱣᱟᱜ ᱮᱱᱛᱮᱫ ᱡᱚ ᱮᱱᱛᱮᱫ ᱤᱛᱤᱦᱟᱥᱤᱠ ᱢᱮᱞᱟ ᱦᱩᱭᱩᱜ ᱠᱟᱱ, ᱚᱱᱟ ᱠᱚᱨᱮ ᱫᱤᱠᱩ ᱯᱩᱥᱤ ᱪᱮᱫᱟᱜ ᱠᱚ ᱥᱮᱴᱮᱨᱚᱜ ᱠᱟᱱᱟ? ᱩᱱᱠᱩ ᱫᱚ ᱵᱟᱠᱚ ᱥᱮᱴᱮᱨᱚᱜᱼᱟ, ᱩᱱᱠᱩ ᱫᱚᱠᱚ ᱱᱟᱡᱟᱭᱤᱡᱽ ᱠᱚ ᱵᱩᱡᱷᱟᱹᱣᱟ, ᱩᱱᱠᱩ ᱫᱚ ᱱᱚᱰᱮ ᱵᱟᱵᱚᱱ ᱪᱟᱞᱟᱜᱼᱟ, ᱩᱱᱠᱩᱣᱟᱜ ᱫᱚ ᱵᱟᱵᱚᱱ ᱵᱩᱡᱷᱟᱹᱣᱟ, ᱵᱟᱵᱚᱱ ᱪᱟᱞᱟᱜᱼᱟ᱾ ᱚᱱᱟ ᱤᱭᱟᱹᱛᱮ ᱵᱟᱠᱚ ᱦᱤᱡᱩᱜ ᱠᱟᱱᱟ ᱩᱱᱠᱩ ᱫᱚ ᱟᱵᱚ ᱴᱷᱮᱱ ᱫᱚ, ᱟᱨ ᱵᱟᱠᱚ ᱥᱮᱞᱮᱫᱚᱜᱼᱟ ᱩᱱᱠᱩ ᱫᱚ᱾ ᱩᱱᱠᱩ ᱫᱚ ᱵᱟᱹᱲᱤᱡ ᱠᱚ ᱞᱮᱠᱷᱟᱭ ᱛᱟᱵᱚᱱᱟ ᱚᱸᱰᱮ ᱥᱮᱱ ᱠᱟᱛᱮ ᱪᱮᱫ? ᱟᱨ ᱪᱤᱠᱟᱹᱛᱮ ᱵᱚᱞᱮ ᱟᱵᱚ ᱢᱟ ᱮᱱᱛᱮᱫ ᱦᱤᱱᱫᱩ ᱠᱟᱱᱟ ᱵᱚᱱ, ᱢᱤᱫ ᱚᱱᱠᱟ ᱦᱚᱲᱤᱧ ᱟᱸᱡᱚᱢᱮᱫ ᱠᱚᱣᱟ ᱵᱚᱞᱮ ᱦᱤᱱᱫᱩ ᱠᱟᱱ ᱛᱮᱠᱚ ᱪᱟᱞᱟᱜ ᱠᱟᱱᱟ ᱩᱱᱠᱩᱣᱟᱜ ᱢᱮᱞᱟ ᱨᱮ᱾ ᱚᱠᱟᱢ ᱦᱤᱱᱫᱩ ᱫᱚ ᱪᱤᱠᱟᱹ ᱛᱮᱠᱚ ᱦᱩᱭᱩᱜᱼᱟ ᱚᱱᱛᱮ? ᱩᱱᱠᱩ ᱫᱚ ᱟᱵᱚ ᱥᱟᱱᱛᱟᱞ ᱫᱚ ᱩᱱᱠᱩ ᱫᱚ ᱱᱤᱝᱠᱟ ᱛᱮᱠᱚ ᱢᱤᱞᱮᱫ ᱵᱚᱱᱟ, ᱵᱚᱞᱮ ᱟᱠᱚ ᱥᱮᱫ ᱠᱚ ᱚᱨ ᱵᱚᱱ ᱞᱟᱹᱜᱤᱫ ᱛᱮ ᱦᱤᱱᱫᱩ ᱜᱮᱠᱚ ᱞᱮᱠᱷᱟᱭᱮᱫ ᱵᱚᱱᱟ, ᱟᱨ ᱵᱟᱠᱷᱟᱡ ᱱᱚᱣᱟ ᱫᱚ ᱦᱤᱱᱫᱩ ᱨᱮᱭᱟᱜ ᱫᱚ ᱵᱟᱝ ᱠᱟᱱᱟ᱾ ᱟᱵᱚ ᱫᱚ ᱥᱟᱱᱛᱟᱞ ᱜᱮᱵᱚᱱ ᱛᱟᱦᱮᱱᱟ ᱟᱨ ᱥᱟᱱᱛᱟᱞ ᱠᱚ ᱫᱚᱦᱚ ᱵᱚᱱᱟ᱾ ᱡᱟᱦᱟᱱᱟᱜ ᱡᱚᱛᱚ ᱦᱩᱭ ᱞᱮᱱᱠᱷᱟᱱ ᱥᱟᱱᱛᱟᱞ ᱠᱟᱱᱟ ᱠᱚ ᱩᱱᱠᱩ ᱠᱚ ᱢᱮᱱᱟ, ᱦᱤᱱᱫᱩ ᱫᱚ ᱵᱟᱠᱚ ᱥᱮᱞᱮᱫ ᱵᱚᱱᱟ᱾ ᱥᱟᱹᱦᱤ ᱠᱟᱛᱷᱟ᱾ ᱱᱚᱝᱠᱟ ᱠᱚ ᱨᱚᱲᱟ ᱫᱤᱠᱩ, ᱱᱚᱝᱠᱟᱱᱟ ᱠᱚ ᱵᱚᱞᱮ ᱟᱭᱟᱜ ᱜᱷᱟᱹᱲᱤᱡ ᱫᱚ ᱚᱱᱟ ᱵᱟᱝ ᱟᱵᱚ ᱠᱟᱱᱟ ᱵᱚᱱ᱾ ᱟᱨᱦᱚᱸ ᱪᱮᱛᱟᱱ ᱛᱤᱱ ᱫᱚᱭ ᱢᱮᱛᱟᱢᱟ ᱵᱟᱝ ᱱᱩᱠᱩ ᱫᱚᱠᱚ ᱵᱟᱝ ᱠᱟᱱᱟ, ᱥᱟᱱᱛᱟᱞ ᱠᱟᱱᱟ ᱠᱚ ᱱᱩᱠᱩ ᱫᱚ᱾ ᱥᱟᱱᱛᱟᱞ ᱟᱹᱫᱤᱵᱟᱹᱥᱤ ᱠᱟᱱᱟ᱾ ᱟᱹᱫᱤᱵᱟᱹᱥᱤ ᱠᱟᱱᱟ ᱠᱚ, ᱟᱹᱰᱤ ᱪᱷᱳᱴᱟ ᱡᱟᱹᱛ ᱠᱟᱱᱟ ᱠᱚ, ᱟᱹᱰᱤ ᱵᱟᱹᱲᱤᱡ ᱟᱢ ᱫᱚ ᱵᱚᱞᱮ ᱞᱮᱠᱷᱟ ᱢᱮᱭᱟ ᱪᱷᱳᱴᱟ ᱡᱟᱹᱛ᱾ ᱦᱮᱸ᱾ ᱟᱨ ᱢᱤᱫᱴᱮᱱ ᱢᱮᱱ ᱧᱮᱞ ᱫᱟ, ᱟᱨ ᱢᱤᱫᱴᱮᱱ ᱜᱟᱞᱢᱟᱨᱟᱣᱟ ᱟᱵᱚ ᱥᱚᱢᱟᱡᱽ ᱨᱮᱜᱮ ᱟᱭᱢᱟ ᱞᱮᱠᱟᱱ ᱠᱟᱛᱷᱟ ᱜᱮ ᱛᱩᱫᱩᱜ ᱠᱟᱱᱟ ᱛᱷᱚᱨ᱾ ᱵᱟᱹᱭ ᱵᱟᱹᱭ ᱛᱮ ᱟᱵᱚ ᱮᱱᱛᱮᱫ ᱤᱧ ᱜᱟᱞᱢᱟᱨᱟᱣᱟ ᱱᱩᱠᱩ ᱡᱤᱛᱱᱟ ᱵᱷᱤ ᱮᱱᱛᱮᱫ ᱦᱤᱱᱫᱩ ᱫᱷᱚᱨᱚᱢ ᱠᱚ ᱯᱟᱸᱡᱟᱭᱮᱫᱟ, ᱴᱷᱤᱠ ᱜᱮᱭᱟ᱾ ᱩᱱᱠᱩ ᱢᱤᱫᱴᱮᱱ ᱠᱟᱛᱷᱟᱧ ᱞᱟᱹᱭ ᱢᱮᱱᱫᱟ, ᱵᱚᱞᱮ ᱯᱟᱸᱡᱟᱭ ᱫᱚᱵᱮ ᱴᱷᱤᱠ ᱜᱮᱭᱟ, ᱞᱮᱠᱤᱱ ᱟᱵᱚ ᱡᱚ ᱟᱵᱚ ᱦᱟᱥᱟ ᱵᱷᱟᱥᱟ ᱠᱚ ᱨᱮᱡ ᱮᱫ ᱵᱚᱱᱟ, ᱚᱱᱟ ᱞᱟᱹᱜᱤᱫ ᱥᱚᱯᱳᱨᱴ ᱪᱮᱫᱟᱜ ᱠᱚ ᱮᱢᱚᱜ ᱠᱟᱱᱟ ᱠᱚ? ᱚᱱᱟ ᱞᱟᱹᱜᱤᱫ ᱫᱚ ᱥᱟᱯᱳᱨᱴ ᱫᱚ ᱮᱱᱛᱮᱫ ᱩᱱᱠᱩ ᱫᱚ ᱪᱤᱠᱟᱹ ᱛᱮᱠᱚ ᱮᱢᱚᱜᱼᱟ? ᱩᱱᱠᱩ ᱫᱚ ᱚᱱᱟ ᱤᱭᱟᱹ ᱛᱮᱢᱟ ᱠᱚ ᱵᱩᱫᱽᱫᱷᱤ ᱠᱟᱜ, ᱩᱱᱠᱩ ᱱᱩᱠᱩ ᱫᱚᱵᱚᱱ ᱩᱞᱴᱟᱹ ᱯᱮᱪ ᱨᱮᱵᱚᱱ ᱦᱚᱨᱟᱣ ᱠᱚᱣᱟ ᱟᱨ ᱟᱵᱚ ᱫᱚ ᱱᱚᱝᱠᱟ ᱛᱮᱵᱚᱱ ᱩᱰᱩᱠᱚᱜᱼᱟ᱾ ᱟᱵᱚ ᱫᱚ ᱚᱱᱟ ᱠᱟᱛᱷᱟ ᱫᱚᱠᱚ ᱤᱭᱟᱹ ᱵᱚᱱᱟ, ᱛᱮᱱ ᱵᱚᱱᱟ ᱠᱚ, ᱟᱵᱚᱣᱟᱜ ᱠᱟᱛᱷᱟ ᱜᱮ ᱵᱟᱠᱚ ᱫᱟᱢ ᱦᱚᱪᱚᱣᱟᱜᱼᱟ᱾ ᱵᱚᱞᱮ ᱟᱵᱚᱣᱟᱜ ᱠᱟᱛᱷᱟ ᱜᱮ ᱵᱟᱠᱚ ᱟᱸᱡᱚᱢ ᱮᱫᱟ᱾ ᱵᱟᱠᱚ ᱟᱸᱡᱚᱢᱟ᱾ ᱟᱨ ᱩᱱᱠᱩᱣᱟᱜ ᱠᱟᱛᱷᱟ ᱟᱵᱚ ᱵᱚᱱ ᱟᱸᱡᱚᱢᱟ᱾ ᱟᱵᱚ ᱵᱚᱱ ᱟᱸᱡᱚᱢᱟ᱾ ᱟᱫᱚ ᱟᱵᱚ ᱞᱮᱠᱟᱱ ᱫᱚ ᱞᱮᱞᱦᱟ ᱫᱚ ᱚᱠᱚᱭ ᱠᱟᱱᱟ ᱵᱚᱱ? ᱵᱚᱞᱮ ᱫᱤᱠᱩᱣᱟᱜ ᱪᱷᱟᱹᱛᱤᱠᱟᱜ ᱠᱟᱛᱷᱟ ᱟᱢ ᱟᱸᱡᱚᱢ ᱢᱮ, ᱟᱨ ᱪᱷᱟᱹᱛᱤᱠᱟᱜ ᱠᱟᱛᱷᱟ ᱟᱢᱟᱜ ᱫᱚ ᱵᱟᱭ ᱟᱸᱡᱚᱢᱟ᱾ ᱟᱫᱚ ᱱᱚᱰᱮ ᱜᱮ ᱟᱵᱚᱣᱟᱜ ᱵᱩᱲ ᱵᱟᱹᱠᱤ ᱫᱚ ᱠᱟᱱᱟ, ᱦᱮᱸ᱾ ᱥᱮ ᱵᱟᱝ? ᱦᱮᱸ᱾ ᱟᱫᱚ ᱱᱤᱭᱟᱹ ᱥᱚᱢᱟᱡᱽ ᱟᱵᱚ ᱛᱤᱨᱮᱵᱚᱱ ᱵᱩᱡᱷᱟᱹᱣᱟ? ᱡᱚᱵ ᱛᱚᱠ ᱵᱟᱵᱚᱱ ᱥᱚᱝᱜᱚᱴᱷᱚᱱᱚᱜᱼᱟ, ᱛᱚᱵ ᱛᱚᱠ ᱵᱟᱝ ᱦᱩᱭᱩᱜᱼᱟ᱾ ᱱᱚᱣᱟ ᱥᱚᱢᱟᱡᱽ ᱫᱚ ᱵᱟᱵᱚᱱ ᱥᱩᱫᱷᱟᱹᱨ ᱫᱟᱲᱮᱭᱟᱜᱼᱟ᱾ ᱥᱚᱝᱜᱚᱴᱷᱚᱱ ᱞᱮᱱᱠᱷᱟᱡ ᱵᱚᱱ, ᱱᱚᱝᱠᱟ ᱵᱚᱱ ᱪᱟᱞᱟᱜᱼᱟ, ᱛᱚᱵ ᱡᱚᱛᱚ ᱦᱚᱲ ᱵᱚᱱ ᱵᱩᱡᱷᱟᱹᱣ ᱪᱟᱵᱟᱭᱟ ᱵᱚᱞᱮ ᱱᱚᱝᱠᱟ ᱠᱟᱱᱟ ᱱᱚᱣᱟ ᱤᱭᱟᱹ ᱨᱮᱭᱟᱜ, ᱱᱚᱣᱟ ᱫᱷᱟᱹᱨᱛᱤ ᱨᱮ ᱠᱟᱛᱷᱟ᱾ ᱟᱵᱚ ᱛᱤᱱᱟᱹᱜ ᱡᱤᱞᱟᱹ ᱨᱮ ᱦᱮᱱᱟᱜ ᱵᱚᱱᱟ, ᱡᱚᱛᱚ ᱦᱚᱲ ᱵᱚᱱ ᱵᱩᱡᱷᱟᱹᱣᱟ᱾ ᱛᱚᱵ ᱱᱚᱝᱠᱟ ᱛᱮᱜᱮ ᱟᱵᱚ ᱵᱚᱱ ᱡᱩᱛᱩᱜᱼᱟ᱾ ᱟᱨ ᱵᱟᱵᱚᱱ ᱡᱩᱛᱩᱜᱼᱟ, ᱥᱚᱢᱟᱡᱽ ᱨᱮ ᱵᱟᱵᱚᱱ ᱢᱤᱞᱟᱹᱣ ᱞᱮᱱᱠᱷᱟᱡ, ᱢᱤᱫ ᱤᱭᱟᱹ ᱨᱮ, ᱪᱮᱫ ᱠᱚ ᱢᱮᱛᱟᱜ ᱠᱟᱱᱟ, ᱮᱠᱛᱟ ᱢᱤᱫᱴᱮᱡ ᱵᱟᱵᱚᱱ ᱫᱚᱦᱚ ᱞᱮᱠᱷᱟᱡ, ᱡᱩᱢᱤᱫ ᱵᱟᱵᱚᱱ ᱛᱟᱦᱮᱱᱟ, ᱡᱚᱛᱚ ᱴᱚᱞᱟ ᱨᱮᱱ ᱢᱤᱫ ᱡᱩᱢᱤᱫ ᱨᱮᱵᱚᱱ ᱛᱟᱦᱮᱱ ᱠᱷᱟᱡ, ᱡᱚᱛᱚ ᱟᱵᱚᱣᱟᱜ ᱞᱟᱦᱟ ᱛᱮᱜᱮ ᱵᱟᱲᱦᱟᱜᱼᱟ, ᱵᱟᱠᱷᱟᱡ ᱵᱟᱝ ᱞᱟᱦᱟᱜᱼᱟ᱾ ᱥᱟᱹᱨᱤ ᱠᱟᱛᱷᱟ ᱢᱮᱱ ᱠᱮᱫᱟ᱾ ᱱᱤᱭᱟᱹ ANH news ᱨᱮ ᱵᱟᱱᱟᱣ ᱛᱟᱦᱮᱱ ᱯᱮ, ᱱᱤᱭᱟᱹ ᱪᱮᱱᱮᱞ ᱥᱟᱵᱥᱠᱨᱟᱭᱤᱵ ᱯᱮ ᱟᱨ ᱱᱤᱭᱟᱹ ᱪᱮᱱᱮᱞ ᱟᱜᱮ ᱵᱟᱲᱦᱟᱣ ᱨᱮᱱᱟᱜ ᱠᱳᱥᱤᱥ ᱛᱟᱵᱚᱱ ᱯᱮ᱾ ᱟᱨᱦᱚᱸ ᱢᱚᱡᱽ ᱢᱚᱡᱽ ᱠᱟᱛᱷᱟ ᱟᱯᱮ ᱠᱚ ᱛᱟᱞᱟᱧ ᱟᱹᱜᱩᱭᱟ᱾ ᱢᱟ ᱛᱚᱵᱮ ᱟᱨᱦᱚᱸ ᱧᱟᱯᱟᱢᱚᱜ ᱮᱴᱟᱜ ᱵᱷᱤᱰᱤᱭᱳ ᱨᱮ᱾ ᱢᱟ ᱡᱚᱛᱚ ᱠᱚ ᱥᱟᱹᱜᱩᱱ ᱡᱚᱦᱟᱨ᱾ ᱡᱚᱦᱟᱨ᱾